ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱟᱹᱰᱤ ᱚᱨᱡᱮᱱᱴ ᱵᱷᱤᱰᱤᱭᱳ ᱠᱟᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱤᱱᱰᱤᱭᱟᱱ ᱟᱨᱢᱤ᱾ ᱯᱩᱭᱞᱩ ᱨᱮ ᱡᱟᱦᱩ ᱟᱹᱰᱤ ᱠᱚᱢ ᱫᱤᱱ ᱵᱷᱤᱛᱤᱨ ᱨᱮ ᱯᱩᱨᱟᱹ ᱯᱨᱚᱛᱤᱥᱳᱫᱷ ᱠᱚ ᱦᱟᱛᱟᱣ ᱠᱮᱜᱼᱟ, ᱵᱟᱫᱞᱟ ᱠᱚ ᱦᱟᱛᱟᱣ ᱠᱮᱜᱼᱟ ᱚᱯᱟᱨᱮᱥᱚᱱ ᱥᱤᱱᱫᱩᱨ ᱢᱟᱫᱽᱫᱷᱚᱢ ᱛᱮ᱾ ᱢᱤᱫᱴᱟᱝ ᱚᱯᱟᱨᱮᱥᱚᱱ ᱨᱮᱱᱟᱜ ᱧᱩᱛᱩᱢ ᱠᱚ ᱫᱚᱦᱚ ᱞᱮᱜᱼᱟ ᱚᱯᱟᱨᱮᱥᱚᱱ ᱥᱤᱱᱫᱩᱨ᱾ ᱚᱯᱟᱨᱮᱥᱚᱱ ᱥᱤᱱᱫᱩᱨ ᱫᱚ ᱪᱮᱫ ᱠᱟᱱᱟ? ᱚᱯᱟᱨᱮᱥᱚᱱ ᱥᱤᱱᱫᱩᱨ ᱫᱚ ᱚᱱᱟ ᱠᱟᱱᱟ, ᱡᱟᱦᱟᱸᱭ ᱠᱚᱣᱟᱜ ᱥᱤᱱᱫᱩᱨ ᱤᱬᱤᱡ ᱥᱟᱹᱨᱤ ᱟᱠᱟᱱᱟ᱾ ᱯᱚᱦᱚᱞᱜᱟᱢᱟ ᱡᱚ ᱴᱮᱨᱚᱨᱤᱥᱴ ᱟᱴᱟᱠ ᱦᱩᱭᱱᱟ, ᱚᱸᱰᱮ ᱡᱟᱦᱟᱸ ᱛᱤᱱᱟᱹᱜ ᱦᱚᱲ ᱠᱚ ᱜᱚᱡ ᱠᱮᱫ ᱠᱚᱣᱟ, ᱩᱱᱠᱩ ᱫᱚ ᱠᱚᱲᱟ ᱠᱚ ᱛᱟᱦᱮᱸ ᱠᱟᱱᱟ᱾ ᱡᱟᱦᱟᱸᱭ ᱠᱚ ᱵᱟᱧᱪᱟᱣ ᱮᱱᱟ, ᱩᱱᱠᱩ ᱫᱚ ᱠᱩᱲᱤ ᱦᱚᱯᱚᱱ ᱟᱨ ᱜᱤᱫᱽᱨᱟᱹ ᱠᱚ ᱛᱟᱦᱮᱸ ᱠᱟᱱᱟ᱾ ᱩᱱᱠᱩ ᱠᱚ ᱢᱮᱛᱟᱜ ᱠᱚ ᱛᱟᱦᱮᱸᱜᱼᱟ, ᱩᱱᱠᱩ ᱟᱛᱚᱝᱠᱤᱵᱟᱫ ᱢᱮᱛᱟᱜ ᱠᱚᱣᱟ ᱠᱚ, ᱟᱯᱮ ᱪᱟᱞᱟᱜ ᱛᱮ ᱢᱳᱫᱤ ᱥᱚᱨᱠᱟᱨ ᱢᱮᱛᱟᱭ ᱯᱮ, ᱟᱯᱮ ᱫᱤᱥᱚᱢ ᱨᱮ ᱞᱟᱹᱭ ᱯᱮ ᱡᱮ ᱟᱞᱮᱨᱮᱱ ᱡᱟᱶᱟᱭ ᱠᱚ ᱜᱚᱡ ᱠᱟᱜ ᱠᱚᱣᱟ, ᱟᱯᱮ ᱪᱮᱫ ᱪᱤᱠᱟᱹ ᱥᱟᱱᱟᱭᱮᱫ ᱯᱮᱭᱟ ᱪᱤᱠᱟᱹᱭ ᱯᱮ᱾ ᱛᱚ ᱱᱚᱜᱼᱚᱭ ᱱᱚᱝᱠᱟ ᱢᱮᱥᱮᱡᱽ ᱠᱚ ᱟᱲᱟᱜ ᱞᱮᱜᱼᱟ᱾ ᱟᱫᱚ ᱚᱱᱟ ᱨᱮᱱᱟᱜ ᱵᱚᱫᱞᱟ ᱤᱱᱰᱤᱭᱟᱱ ᱟᱨᱢᱤ ᱯᱩᱨᱟᱹ ᱱᱤᱛᱚᱜ ᱠᱚ ᱦᱟᱛᱟᱣ ᱦᱩᱭ ᱠᱟᱜᱼᱟ᱾ 7 ᱢᱮ 2025, ᱢᱮᱱᱫᱚ ᱛᱮᱦᱮᱧᱚᱜ, ᱛᱮᱦᱮᱧ ᱫᱚ 7 ᱛᱟᱹᱨᱤᱠᱷ ᱠᱟᱱᱟ, 2025 ᱠᱟᱱᱟ᱾ ᱯᱩᱨᱟᱹ ᱵᱷᱳᱨ ᱵᱷᱳᱨ, ᱵᱷᱳᱨ ᱵᱷᱳᱨ ᱡᱟᱦᱟᱸ ᱛᱤᱱ ᱚᱠᱛᱚ ᱨᱮ ᱡᱷᱚᱛᱚ ᱦᱚᱲ ᱠᱚ ᱡᱟᱹᱯᱤᱫ ᱠᱟᱜᱼᱟ, ᱤᱱᱟᱹ ᱚᱠᱛᱚ ᱨᱮ ᱤᱱᱰᱤᱭᱟᱱ ᱟᱨᱢᱤ ᱯᱟᱥᱴᱟ ᱠᱷᱚᱱ, ᱥᱮᱱᱟ ᱯᱟᱥᱴᱟ ᱠᱷᱚᱱ ᱢᱤᱫᱴᱟᱝ ᱚᱯᱟᱨᱮᱥᱚᱱ ᱠᱚ ᱪᱟᱹᱞᱩ ᱠᱮᱜᱼᱟ᱾ ᱢᱟᱲᱟᱝ ᱠᱷᱚᱱ ᱠᱚ ᱯᱞᱟᱱ ᱟᱹᱜᱩ ᱞᱮᱜᱼᱟ, ᱥᱟᱠᱥᱮᱥ ᱠᱮᱜᱼᱟ ᱠᱚ ᱛᱮᱦᱮᱧᱚᱜ ᱵᱷᱳᱨ ᱵᱷᱳᱨ ᱥᱮᱛᱟᱜ᱾ ᱚᱯᱟᱨᱮᱥᱚᱱ ᱥᱤᱱᱫᱩᱨ, ᱡᱟᱦᱟᱸᱭ ᱠᱚᱣᱟᱜ ᱵᱚᱦᱚᱜ ᱨᱮᱱᱟᱜ ᱥᱤᱱᱫᱩᱨ ᱤᱬᱤᱡ ᱟᱠᱟᱱᱟ ᱥᱩᱫᱟᱹᱭ ᱫᱤᱱ ᱵᱟᱠᱷᱨᱟ, ᱩᱱᱠᱩ ᱪᱤᱠᱟᱹᱛᱮ ᱱᱮᱭᱟᱭ ᱵᱚᱱ ᱮᱢᱟ ᱠᱚᱣᱟ ᱟᱨ ᱵᱟᱝ ᱩᱱᱠᱩᱣᱟᱜ ᱢᱚᱱᱮ ᱡᱤᱣᱤ ᱪᱤᱠᱟᱹᱛᱮ ᱵᱚᱱ ᱨᱟᱲᱮᱡ ᱛᱟᱠᱚᱣᱟ, ᱚᱱᱟ ᱵᱟᱠᱷᱨᱟ ᱢᱤᱫᱴᱟᱝ ᱚᱯᱟᱨᱮᱥᱚᱱ ᱵᱚᱱ ᱪᱟᱹᱞᱩᱭᱟ᱾ ᱟᱨ ᱤᱱᱰᱤᱭᱟᱱ ᱟᱨᱢᱤ ᱯᱩᱨᱟᱹ ᱵᱚᱞᱚ ᱠᱟᱛᱮᱫ, ᱯᱟᱠᱤᱥᱛᱟᱱ ᱮᱨᱤᱭᱟ ᱵᱷᱤᱛᱤᱨ ᱨᱮ ᱵᱚᱞᱚ ᱠᱟᱛᱮᱫ ᱚᱱᱠᱟᱱ ᱡᱟᱭᱜᱟ ᱠᱚ ᱴᱟᱨᱜᱮᱴ ᱠᱮᱜᱼᱟ, ᱢᱮᱱᱫᱚ ᱟᱛᱚᱝᱠᱤᱵᱟᱫ ᱨᱮᱱᱟᱜ ᱡᱟᱦᱟᱸ ᱴᱷᱤᱠᱟᱱᱟ, ᱡᱟᱦᱟᱸ ᱠᱚᱨᱮ ᱠᱚ ᱛᱟᱦᱮᱱ ᱠᱟᱱ ᱛᱟᱦᱮᱸᱫ ᱠᱚ, ᱡᱟᱦᱟᱸ ᱠᱚᱨᱮ ᱠᱚ ᱡᱚᱱᱢᱚ ᱞᱮᱱᱟ ᱟᱛᱚᱝᱠᱚᱵᱟᱫ, ᱩᱱᱤ ᱩᱱᱠᱩᱣᱟᱜ ᱚᱲᱟᱜ ᱫᱩᱣᱟᱹᱨ ᱡᱷᱚᱛᱚ ᱠᱚ ᱪᱷᱤᱱ ᱪᱷᱚᱛᱚᱨ ᱪᱟᱵᱟ ᱠᱮᱜᱼᱟ, ᱯᱩᱨᱟᱹ ᱠᱚ ᱚᱴᱟᱝ ᱪᱟᱵᱟ ᱠᱮᱜᱼᱟ, ᱱᱟᱢᱚ ᱱᱤᱥᱟᱱ ᱯᱩᱨᱟᱹ ᱠᱚ ᱢᱤᱴᱟᱹᱣ ᱩᱛᱟᱹᱨ᱾ ᱦᱚᱸ, ᱚᱱᱟ ᱢᱟᱱᱮ ᱫᱚ ᱦᱟᱸᱜ ᱵᱟᱝᱟ ᱡᱷᱚᱛᱚ ᱠᱚ ᱪᱟᱵᱟᱭᱮᱱᱟ, ᱟᱨᱦᱚᱸ ᱠᱚ ᱡᱟᱱᱟᱢ ᱫᱟᱲᱮᱭᱟᱜ ᱜᱮᱭᱟ᱾ ᱪᱮᱫᱟᱜ ᱥᱮ ᱯᱟᱠᱤᱥᱛᱟᱱ ᱫᱚ ᱢᱤᱫᱴᱟᱝ ᱟᱛᱚᱝᱠᱤᱵᱟᱫ ᱡᱟᱱᱟᱢ ᱨᱮᱱᱟᱜ ᱢᱤᱫᱴᱟᱝ ᱟᱭᱳ ᱵᱟᱵᱟ ᱨᱮᱱᱟᱜ ᱵᱷᱩᱢᱤᱠᱟᱭ ᱜᱨᱚᱦᱚᱱ ᱠᱟᱜᱼᱟ᱾ ᱢᱟᱱᱮ ᱡᱟᱦᱟᱸ ᱛᱤᱱᱟᱹᱜ ᱜᱮ ᱴᱮᱨᱚᱨᱤᱥᱴ ᱢᱮᱱᱟᱜ ᱠᱚᱣᱟ, ᱩᱱᱠᱩ ᱚᱸᱰᱮ ᱠᱚ ᱡᱟᱱᱟᱢᱚᱜ ᱠᱟᱱᱟ ᱯᱟᱠᱤᱥᱛᱟᱱ ᱨᱮ᱾ ᱚᱱᱟ ᱵᱟᱠᱷᱨᱟ ᱟᱭᱳ ᱵᱟᱵᱟ ᱞᱮᱠᱟᱛᱮ ᱯᱟᱠᱤᱥᱛᱟᱱ ᱫᱤᱥᱚᱢ ᱫᱚ ᱢᱮᱱᱟᱭ ᱠᱟᱫᱮᱭᱟ᱾ ᱛᱚ ᱡᱟᱦᱟᱸ ᱡᱟᱦᱟᱸ ᱠᱚᱨᱮ ᱠᱚ ᱛᱟᱦᱮᱱ ᱠᱟᱱ ᱛᱟᱦᱮᱸᱜᱼᱟ, ᱛᱚ ᱚᱱᱟ ᱠᱚ ᱡᱟᱭᱜᱟ ᱨᱮ ᱴᱟᱨᱜᱮᱴ ᱠᱟᱛᱮᱫ ᱱᱩᱠᱩ ᱤᱱᱰᱤᱭᱟᱱ ᱟᱨᱢᱤ ᱯᱩᱨᱟᱹ ᱠᱚ ᱴᱷᱩ ᱚᱴᱟᱝ ᱠᱟᱜᱼᱟ, ᱯᱩᱨᱟᱹ ᱢᱤᱥᱟᱭᱤᱞ ᱠᱚ ᱟᱲᱟᱜ ᱠᱟᱜᱼᱟ, ᱯᱩᱨᱟᱹ ᱵᱞᱟᱥᱴ ᱩᱛᱟᱹᱨ ᱟᱠᱟᱱᱟ, ᱡᱷᱚᱛᱚ ᱠᱚ ᱪᱷᱤᱱ ᱪᱷᱚᱛᱚᱨ ᱪᱟᱵᱟ ᱟᱠᱟᱱᱟ, ᱢᱟᱱᱮ ᱡᱟᱦᱟᱸ ᱛᱤᱱᱟᱹᱜ ᱴᱮᱨᱚᱨᱤᱥᱴ ᱠᱚ ᱛᱟᱦᱮᱸ ᱠᱟᱱᱟ᱾ ᱟᱫᱚ ᱯᱟᱠᱤᱥᱛᱟᱱ ᱥᱚᱨᱠᱟᱨ ᱢᱟ ᱦᱟᱸᱜ ᱱᱚᱝᱠᱟᱭ ᱞᱟᱹᱭ ᱜᱮᱭᱟᱭ ᱦᱟᱸᱜ, ᱟᱞᱮᱨᱮᱱ ᱜᱤᱫᱽᱨᱟᱹ ᱠᱚ ᱜᱚᱡ ᱮᱱᱟ, ᱟᱭᱳ ᱵᱟᱵᱟ ᱠᱚ ᱜᱚᱡ ᱮᱱᱟ, ᱵᱩᱰᱷᱤ ᱠᱚ ᱜᱚᱡ ᱮᱱᱟ, ᱠᱩᱲᱤ ᱦᱚᱯᱚᱱ ᱠᱚ ᱜᱚᱡ ᱮᱱᱟ, ᱠᱚᱲᱟ ᱠᱚ ᱜᱚᱡ ᱮᱱᱟ, ᱱᱤᱨᱤᱦᱚ ᱦᱚᱲ ᱠᱚ ᱜᱚᱡ ᱮᱱᱟ, ᱜᱚᱨᱤᱵᱚ ᱦᱚᱲ ᱠᱚ ᱜᱚᱡ ᱮᱱᱟ, ᱚᱱᱠᱟ ᱠᱚ ᱞᱟᱹᱭ ᱜᱮᱭᱟ᱾ ᱚᱠᱚᱭ ᱵᱟᱭ ᱞᱟᱹᱭᱟ? ᱚᱱᱟ ᱫᱚᱠᱚ ᱞᱟᱹᱭ ᱜᱮᱭᱟ᱾ ᱛᱚ ᱩᱱᱤ ᱦᱚᱸ ᱚᱱᱠᱟᱭ ᱞᱟᱹᱭ ᱜᱮᱭᱟ, ᱢᱮᱱᱠᱷᱟᱱ ᱡᱷᱚᱛᱚ ᱦᱚᱲ, ᱫᱤᱥᱚᱢ ᱡᱟᱠᱟᱛ ᱦᱚᱲ ᱠᱚ ᱵᱟᱲᱟᱭᱟ ᱯᱟᱠᱤᱥᱛᱟᱱ ᱫᱚ ᱚᱠᱟ ᱞᱮᱠᱟᱱ ᱫᱤᱥᱚᱢ ᱠᱟᱱᱟ, ᱯᱟᱠᱤᱥᱛᱟᱱ ᱨᱮ ᱚᱠᱟ ᱞᱮᱠᱟᱱ ᱦᱚᱲ ᱠᱚ ᱛᱟᱦᱮᱱᱟ᱾ ᱡᱟᱦᱟᱸ ᱞᱮᱠᱟ ᱯᱚᱦᱚᱞᱜᱟᱢ ᱨᱮ ᱟᱴᱟᱠ ᱦᱩᱭᱱᱟ, ᱫᱷᱚᱨᱚᱢ ᱠᱩᱞᱤ ᱠᱟᱛᱮᱫ ᱠᱚ ᱜᱚᱡ ᱠᱮᱫ ᱠᱚᱣᱟ᱾ ᱟᱢᱟᱜ ᱪᱮᱫ ᱫᱷᱚᱨᱚᱢ? ᱦᱤᱱᱫᱩ ᱠᱟᱱᱟᱢ, ᱢᱤᱫ ᱫᱷᱟᱨᱮ ᱢᱮ, ᱜᱚᱡ ᱠᱮᱫᱮᱭᱟ ᱠᱚ ᱠᱚᱲᱟ᱾ ᱠᱩᱲᱤ ᱠᱚ ᱞᱟᱹᱭᱮᱫᱼᱟ, ᱟᱞᱮ ᱦᱚᱸ ᱜᱚᱡ ᱞᱮᱯᱮ, ᱟᱞᱮ ᱨᱮᱱ ᱡᱟᱶᱟᱭ ᱯᱮ ᱜᱚᱡ ᱠᱟᱜ ᱠᱚᱣᱟ, ᱟᱞᱮ ᱦᱚᱸ ᱜᱚᱡ ᱯᱮ᱾ ᱩᱱᱠᱩ ᱠᱚ ᱞᱟᱹᱭᱮᱫᱼᱟ, ᱵᱟᱝᱟ, ᱟᱯᱮ ᱫᱚ ᱛᱟᱦᱮᱱ ᱯᱮ, ᱯᱮ ᱪᱟᱞᱟᱣ ᱠᱟᱛᱮ ᱫᱤᱥᱚᱢ ᱨᱮᱱ ᱦᱚᱲ ᱞᱟᱹᱭ ᱟᱠᱚ ᱯᱮ, ᱟᱯᱮ ᱨᱮᱱ ᱡᱟᱶᱟᱭ ᱟᱞᱮ ᱞᱮ ᱜᱚᱡ ᱠᱮᱫ ᱠᱚᱣᱟ᱾ ᱛᱚ ᱱᱚᱜᱼᱚᱭ ᱱᱚᱝᱠᱟ ᱡᱚ ᱢᱤᱫᱴᱟᱝ ᱵᱚᱛᱚᱨ ᱦᱚᱪᱚ ᱵᱟᱠᱷᱨᱟ ᱡᱚ ᱢᱮᱥᱮᱡᱽ ᱠᱚ ᱟᱲᱟᱜ ᱞᱮᱜᱼᱟ, ᱚᱱᱟ ᱚᱠᱟ ᱞᱮᱠᱟ ᱠᱟᱭᱫᱟ ᱠᱟᱛᱮ ᱧᱮᱞ ᱯᱮ, ᱢᱤᱫᱴᱟᱝ ᱱᱚᱜᱼᱚᱭ ᱡᱚ ᱥᱴᱨᱟᱭᱤᱠ ᱦᱩᱭᱱᱟ, ᱮᱭᱟᱨ ᱥᱴᱨᱟᱭᱤᱠ, ᱢᱟᱱᱮ ᱤᱱᱰᱤᱭᱟ ᱨᱮᱱ ᱟᱨᱢᱤ ᱯᱟᱦᱴᱟ ᱠᱷᱚᱱ ᱛᱮᱦᱮᱧ 7 ᱛᱟᱹᱨᱤᱠᱷ ᱵᱷᱳᱨ ᱵᱷᱳᱨ ᱯᱩᱨᱟᱹ ᱧᱩᱛᱟᱹᱛ, ᱢᱟᱱᱮ ᱡᱟᱦᱟᱸ ᱛᱤᱱ ᱚᱠᱛᱚ ᱡᱷᱚᱛᱚ ᱠᱚ ᱡᱟᱹᱯᱤᱫ ᱠᱟᱜᱼᱟ, ᱵᱟᱠᱚ ᱴᱷᱤᱠᱟᱹᱱᱟ, ᱢᱟᱱᱮ ᱯᱟᱠᱤᱥᱛᱟᱱ ᱨᱮᱱ ᱟᱨᱢᱤ ᱦᱚᱸ ᱵᱟᱠᱚ ᱴᱷᱤᱠᱟᱹᱱᱟ ᱪᱮᱫ ᱦᱩᱭᱱᱟ, ᱪᱤᱠᱟᱹᱛᱮ ᱵᱟᱠᱚ ᱴᱷᱤᱠᱟᱹᱱᱟ᱾ ᱱᱚᱜᱼᱚᱭ ᱱᱤᱛᱚᱜ ᱜᱚᱴᱟ ᱜᱮ ᱟᱱᱟᱣᱩᱱᱥ ᱟᱠᱟᱱᱟ ᱫᱤᱥᱚᱢ ᱡᱟᱠᱟᱛ ᱨᱮ, ᱜᱚᱴᱟ ᱟᱱᱟᱣᱩᱱᱥ ᱟᱠᱟᱱᱟ, ᱢᱚᱠ ᱰᱨᱤᱞ ᱪᱟᱹᱞᱩᱜ ᱠᱟᱱᱟ ᱟᱵᱚᱣᱟᱜ ᱵᱚᱦᱚᱜ ᱪᱮᱛᱟᱱ ᱛᱮ, ᱥᱮᱨᱢᱟ ᱵᱷᱤᱛᱤᱨ ᱛᱮ ᱵᱷᱟᱭ ᱵᱷᱟᱭ ᱩᱰᱟᱹᱱ ᱫᱚᱯᱮ ᱟᱸᱡᱚᱢᱮᱫ ᱜᱮᱭᱟ, ᱤᱧ ᱦᱚᱸᱧ ᱟᱸᱡᱚᱢᱮᱫᱼᱟ, ᱟᱯᱮ ᱦᱚᱸᱯᱮ ᱟᱸᱡᱚᱢᱮᱫ ᱜᱮᱭᱟ᱾ ᱪᱟᱞᱟᱜ ᱠᱟᱱᱟ ᱦᱟᱱᱛᱮ ᱢᱤᱫ ᱫᱷᱟᱣ, ᱱᱟᱛᱮ ᱢᱤᱫ ᱫᱷᱟᱣ, ᱚᱱᱟ ᱫᱚ ᱢᱚᱠ ᱰᱨᱤᱞ ᱪᱟᱞᱟᱜ ᱠᱟᱱᱟ᱾ ᱢᱟᱱᱮ ᱫᱤᱥᱚᱢ ᱨᱮᱱ ᱦᱚᱲ ᱠᱚ ᱵᱟᱰᱟᱭ ᱢᱟ, ᱟᱜᱟᱢ ᱫᱤᱱ ᱨᱮ ᱟᱹᱰᱤ ᱢᱟᱨᱟᱝ ᱭᱩᱫᱽ, ᱢᱮᱱᱫᱚ ᱡᱩᱫᱽᱫᱷᱚ ᱦᱩᱭᱩᱜ ᱞᱟᱹᱜᱤᱫᱼᱟ ᱯᱟᱠᱤᱥᱛᱟᱱ ᱟᱨ ᱤᱱᱰᱤᱭᱟ ᱵᱷᱤᱛᱤᱨ ᱨᱮ᱾ ᱟᱨ ᱯᱟᱠᱤᱥᱛᱟᱱ ᱦᱚᱲ ᱦᱚᱸ ᱱᱚᱣᱟ ᱠᱷᱚᱵᱚᱨ ᱠᱚ ᱵᱟᱰᱟᱭᱮᱫᱼᱟ ᱡᱮ ᱤᱱᱰᱤᱭᱟ ᱵᱷᱤᱛᱤᱨ ᱨᱮ ᱢᱚᱠ ᱰᱨᱤᱞ ᱪᱟᱹᱞᱩᱜ ᱠᱟᱱᱟ, ᱢᱮᱱᱫᱚ ᱥᱚᱛᱚᱨᱠᱚᱜ ᱛᱟᱵᱚᱱ ᱯᱮ, ᱟᱜᱟᱢ ᱫᱤᱱ ᱨᱮ ᱦᱟᱸᱜ ᱟᱹᱰᱤ ᱢᱟᱨᱟᱝ ᱞᱟᱹᱲᱦᱟᱹᱭ ᱦᱩᱭᱩᱜ ᱞᱟᱹᱜᱤᱫᱼᱟ᱾ ᱱᱚᱜᱼᱚᱭ ᱡᱮ ᱟᱜᱟᱢ ᱫᱤᱱ ᱨᱮ ᱞᱟᱹᱲᱦᱟᱹᱭ ᱦᱩᱭᱩᱜᱼᱟ, ᱚᱱᱟ ᱵᱟᱠᱷᱨᱟ ᱪᱮᱫ ᱮᱢ ᱪᱤᱠᱟᱹᱭᱟ? ᱦᱚ, ᱛᱚᱵᱮ ᱥᱟᱯᱲᱟᱣ ᱤᱫᱤᱜ ᱟᱵᱚᱱ ᱵᱟᱹᱭ ᱵᱟᱹᱭ ᱛᱮ᱾ ᱠᱤᱱᱛᱩ ᱵᱟᱠᱚ ᱵᱟᱲᱟᱭᱟ ᱯᱟᱠᱤᱥᱛᱟᱱ ᱵᱟᱞᱟ ᱡᱮ ᱛᱮᱦᱮᱧ ᱜᱮ ᱞᱟᱹᱲᱦᱟᱹᱭ ᱦᱩᱭᱩᱜᱼᱟ ᱢᱮᱱᱛᱮ᱾ ᱩᱱᱠᱩ ᱠᱚ ᱞᱟᱹᱭᱟ ᱟᱜᱟᱢ ᱫᱤᱱ ᱨᱮ ᱞᱟᱹᱲᱦᱟᱹᱭ ᱦᱩᱭᱩᱜᱼᱟ, ᱱᱤᱛ ᱫᱚᱠᱚ ᱯᱨᱮᱠᱴᱤᱥᱮᱫ ᱜᱮᱭᱟ᱾ ᱚᱱᱟ ᱠᱷᱟᱹᱛᱤᱨ ᱤᱱᱰᱤᱭᱟ ᱥᱚᱨᱠᱟᱨ ᱯᱟᱥᱴᱟ ᱠᱷᱚᱱ ᱢᱤᱫᱴᱟᱝ ᱠᱟᱛᱷᱟ ᱠᱚ ᱢᱟᱱᱮ ᱜᱚᱴᱟ ᱠᱚ ᱯᱟᱥᱱᱟᱣ ᱠᱟᱜᱼᱟ, ᱢᱤᱫᱴᱟᱝ ᱥᱟᱭᱨᱚᱱ ᱵᱟᱡᱟᱜᱼᱟ ᱦᱟᱸᱜ, ᱟᱹᱰᱤ ᱵᱚᱛᱚᱨᱟᱱ ᱥᱟᱭᱨᱚᱱ, ᱟᱹᱰᱤ ᱴᱟᱴᱠᱟ ᱜᱮ ᱦᱟᱸᱜ ᱵᱟᱡᱟᱜᱼᱟ᱾ ᱚᱱᱟ ᱟᱸᱡᱚᱢ ᱛᱮ ᱟᱞᱚᱵᱚᱱ ᱵᱚᱛᱚᱨᱚᱜ ᱢᱟ᱾ ᱡᱩᱫᱤ ᱵᱟᱦᱨᱮ ᱠᱚᱨᱮ ᱵᱚᱱ ᱛᱟᱦᱮᱱᱟ, ᱚᱲᱟᱜ ᱵᱷᱤᱛᱤᱨ ᱵᱚᱱ ᱥᱮᱱᱚᱜ ᱢᱟ, ᱢᱮᱱᱫᱚ ᱵᱤᱞᱰᱤᱝ ᱚᱲᱟᱜ ᱠᱚᱨᱮ ᱵᱚᱱ ᱛᱟᱦᱮᱱ ᱢᱟ, ᱵᱟᱦᱨᱮ ᱠᱚᱨᱮ ᱟᱞᱚᱵᱚᱱ ᱫᱟᱬᱟ ᱵᱟᱲᱟᱭ ᱢᱟ᱾ ᱛᱚ ᱚᱱᱟ ᱫᱚ ᱢᱚᱠ ᱰᱨᱤᱞ ᱠᱟᱱᱟ, ᱚᱱᱟ ᱭᱩᱫᱽ ᱵᱟᱠᱷᱨᱟ ᱛᱮ᱾ ᱛᱚ ᱚᱱᱟ ᱥᱟᱭᱨᱚᱱ ᱟᱸᱡᱚᱢ ᱛᱮ ᱟᱞᱚᱵᱚᱱ ᱵᱚᱛᱚᱨᱚᱜ ᱢᱟ᱾ ᱚᱱᱟ ᱠᱟᱹᱴᱤᱡ ᱠᱚ ᱜᱚᱴᱟ ᱜᱮ ᱦᱟᱸᱜ ᱱᱚᱣᱟ ᱠᱟᱛᱷᱟ ᱠᱚ ᱥᱮᱭᱟᱨ ᱠᱟᱜᱼᱟ᱾ ᱤᱧ ᱦᱚᱸ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱟᱯᱮ ᱠᱚᱴᱷᱮᱱᱤᱧ ᱥᱮᱭᱟᱨ ᱠᱮᱜᱼᱟ᱾ ᱛᱚ ᱱᱚᱜᱼᱚᱭ ᱱᱚᱝᱠᱟᱱ ᱢᱮᱥᱮᱡᱽ ᱟᱲᱟᱜ ᱠᱟᱛᱮᱫ, ᱟᱨ ᱱᱚᱣᱟ ᱫᱚ ᱦᱟᱸᱜ ᱥᱟᱹᱨᱤᱜᱮ ᱥᱟᱭᱨᱚᱱ ᱠᱚ ᱵᱟᱡᱟᱜ ᱠᱟᱱ ᱜᱮᱭᱟ, ᱱᱚᱣᱟ ᱢᱮᱥᱮᱡᱽ ᱯᱟᱠᱤᱥᱛᱟᱱ ᱴᱷᱮᱡ ᱥᱮᱴᱮᱨᱚᱜ ᱠᱟᱱᱟ᱾ ᱪᱤᱠᱟᱹᱛᱮ ᱥᱮᱴᱮᱨᱚᱜ ᱠᱟᱱᱟ? ᱪᱮᱫᱟᱜ ᱥᱮ ᱯᱟᱠᱤᱥᱛᱟᱱ ᱨᱮᱱ ᱱᱤᱭᱩᱡᱽ ᱟᱨ ᱵᱟᱝ ᱢᱤᱰᱤᱭᱟ ᱵᱟᱞᱟ ᱫᱚ ᱥᱟᱨᱟ ᱜᱷᱟᱹᱲᱤ ᱜᱮ ᱤᱱᱰᱤᱭᱟ ᱨᱮ ᱪᱮᱫ ᱦᱩᱭᱩᱜ ᱠᱟᱱᱟ ᱚᱱᱟ ᱪᱮᱛᱟᱱ ᱨᱮ ᱠᱷᱚᱵᱚᱨ, ᱢᱟᱱᱮ ᱱᱚᱡᱚᱨ ᱠᱚ ᱫᱚᱦᱚ ᱠᱟᱜᱼᱟ᱾ ᱚᱱᱟ ᱠᱷᱚᱵᱚᱨ ᱟᱠᱚ ᱴᱷᱮᱡ ᱠᱚ ᱞᱟᱹᱭᱮᱜᱼᱟ, ᱱᱚᱝᱠᱟ ᱱᱚᱝᱠᱟ ᱠᱚ ᱯᱨᱮᱠᱴᱤᱥᱮᱜᱼᱟ, ᱨᱮᱰᱤᱜ ᱛᱟᱵᱚᱱ ᱯᱮ, ᱭᱩᱫᱷ ᱦᱩᱭᱩᱜ ᱞᱟᱹᱜᱤᱫᱼᱟ, ᱛᱟᱯᱟᱢ ᱞᱟᱹᱲᱦᱟᱹᱭ ᱦᱩᱭᱩᱜ ᱞᱟᱹᱜᱤᱫᱼᱟ᱾ ᱨᱮᱰᱤ ᱨᱮᱰᱤ ᱵᱟᱲᱟ ᱛᱮᱜᱮ ᱚᱱᱟ ᱨᱮᱰᱤ ᱵᱷᱤᱛᱤᱨ ᱨᱮᱜᱮ 7 ᱛᱟᱹᱨᱤᱠᱷ ᱵᱷᱳᱨ ᱵᱷᱳᱨ ᱵᱚᱞᱚ ᱠᱟᱛᱮᱫ ᱤᱱᱰᱤᱭᱟ ᱨᱮᱱ ᱟᱨᱢᱤ ᱪᱟᱞᱟᱣ ᱠᱟᱛᱮᱫ ᱰᱷᱳ ᱰᱷᱟ ᱯᱩᱨᱟᱹ ᱠᱚ ᱚᱴᱟᱝ ᱪᱟᱵᱟ ᱠᱮᱜᱼᱟ ᱯᱟᱠᱤᱥᱛᱟᱱ ᱵᱷᱤᱛᱤᱨ ᱨᱮ ᱵᱚᱞᱚ ᱠᱟᱛᱮᱫ᱾ ᱢᱟᱱᱮ ᱯᱟᱠᱤᱥᱛᱟᱱ ᱨᱮᱱᱟᱜ ᱡᱟᱦᱟᱸ ᱴᱮᱨᱚᱨᱤᱥᱴ ᱟᱰᱰᱟ ᱠᱚ ᱞᱟᱹᱭᱮᱜᱼᱟ, ᱟᱛᱚᱝᱠᱤᱵᱟᱫᱽ ᱨᱮᱱᱟᱜ ᱡᱟᱦᱟᱸ ᱠᱚ ᱚᱲᱟᱜ, ᱡᱟᱦᱟᱸ ᱠᱚᱨᱮ ᱠᱚ ᱛᱟᱦᱮᱱ ᱠᱟᱱ ᱛᱟᱦᱮᱸᱫ, ᱟᱠᱚᱨᱮᱱ ᱵᱚᱝᱥᱚ, ᱟᱠᱚᱨᱮᱱ ᱵᱚᱝᱥᱚ ᱵᱩᱱᱤᱭᱟᱹᱫ, ᱢᱟᱱᱮ ᱟᱭᱳ ᱵᱟᱵᱟ, ᱜᱚᱲᱚᱢ ᱦᱟᱲᱟᱢ, ᱜᱚᱲᱚᱢ ᱵᱩᱰᱷᱤ, ᱛᱟᱨᱯᱚᱨᱮ ᱜᱚᱲᱚᱢ ᱠᱚᱲᱟ, ᱱᱩᱠᱩ ᱠᱚ ᱟᱛᱚᱝᱠᱚᱵᱟᱫᱽ ᱨᱮᱱ ᱟᱠᱚᱨᱮᱱ ᱡᱟᱦᱟᱸ ᱛᱤᱱᱟᱹᱜ ᱜᱮ ᱟᱠᱚ ᱜᱩᱥᱴᱤ ᱵᱚᱱ ᱞᱟᱹᱭ ᱫᱟᱲᱮᱭᱟᱜᱼᱟ, ᱡᱷᱚᱛᱚ ᱠᱚ ᱚᱴᱟᱝ ᱪᱟᱵᱟ ᱠᱮᱫ ᱠᱚᱣᱟ᱾ ᱛᱚ ᱱᱚᱜᱼᱚᱭ ᱡᱮ ᱵᱚᱫᱞᱟ, ᱱᱚᱣᱟ ᱵᱚᱫᱞᱟ ᱨᱮᱱᱟᱜ ᱧᱩᱛᱩᱢ ᱠᱚ ᱫᱚᱦᱚ ᱞᱮᱜᱼᱟ ᱤᱱᱰᱤᱭᱟᱱ ᱟᱨᱢᱤ ᱯᱟᱦᱴᱟ ᱠᱷᱚᱱ ᱚᱯᱟᱨᱮᱥᱚᱱ ᱥᱤᱱᱫᱩᱨ᱾ ᱤᱱᱰᱤᱭᱟᱱ ᱟᱨᱢᱤ, ᱱᱚᱜᱼᱚᱭ ᱱᱚᱣᱟ ᱜᱮ ᱟᱹᱰᱤ ᱢᱟᱨᱟᱝ ᱠᱟᱛᱷᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ ᱟᱨ ᱢᱤᱫ ᱠᱟᱛᱷᱟᱧ ᱞᱟᱹᱭ ᱥᱚᱫᱚᱨᱟ, ᱡᱟᱦᱟᱸᱭ ᱠᱚᱨᱮᱱ ᱜᱤᱫᱽᱨᱟᱹ ᱠᱚ, ᱢᱮᱱ ᱫᱚ ᱦᱟᱸᱜ ᱟᱵᱚᱨᱮᱱ ᱵᱚᱭᱦᱟ ᱠᱚ, ᱦᱚᱯᱚᱱ ᱠᱚ ᱟᱨ ᱵᱟᱝ ᱵᱟᱵᱟ ᱠᱚ ᱡᱩᱫᱤ ᱤᱱᱰᱤᱭᱟᱱ ᱟᱨᱢᱤ ᱨᱮ ᱢᱮᱱᱟᱜ ᱠᱚᱣᱟ, ᱟᱨ ᱱᱚᱜᱼᱚᱭ ᱡᱮ ᱠᱟᱹᱢᱤ ᱦᱚᱨᱟ ᱪᱟᱞᱟᱜ ᱠᱟᱱᱟ, ᱱᱚᱣᱟ ᱠᱟᱹᱢᱤ ᱠᱟᱹᱢᱤ ᱛᱮ ᱡᱩᱫᱤ ᱦᱚᱸ ᱢᱟᱱᱮ ᱢᱤᱢᱤᱫᱴᱟᱝ ᱚᱱᱠᱟ ᱮᱴᱠᱮᱴᱚᱬᱮ ᱦᱩᱭ ᱫᱟᱲᱮᱭᱟᱜᱼᱟ, ᱟᱞᱚ ᱦᱩᱭᱩᱜ ᱢᱟ ᱟᱜᱟᱢ ᱫᱤᱱ ᱨᱮ, ᱡᱩᱫᱤ ᱦᱚᱸ ᱡᱩᱫᱤ ᱚᱱᱠᱟ ᱥᱚᱦᱤᱫᱚᱜ ᱠᱟᱱᱟ ᱠᱚ, ᱚᱱᱟ ᱨᱮᱱᱟᱜ ᱟᱹᱲᱤᱥ ᱟᱨ ᱵᱟᱝ ᱫᱩᱠ ᱫᱚ ᱟᱞᱚᱵᱚᱱ ᱵᱩᱡᱷᱟᱹᱣ ᱢᱟ᱾ ᱥᱚᱦᱤᱫ ᱟᱠᱟᱱᱟ ᱠᱚ, ᱥᱮᱞᱩᱴ ᱮᱢ ᱠᱟᱛᱷᱟ ᱤᱱᱰᱤᱭᱟᱱ ᱟᱨᱢᱤ᱾ ᱫᱤᱥᱚᱢ ᱠᱷᱟᱹᱛᱤᱨ ᱠᱚ ᱥᱚᱦᱤᱫ ᱟᱠᱟᱱᱟ, ᱫᱤᱥᱚᱢ ᱠᱷᱟᱹᱛᱤᱨ ᱢᱟᱭᱟᱢ ᱠᱚ ᱡᱚᱨᱚ ᱠᱟᱜᱼᱟ᱾ ᱟᱵᱚ ᱪᱤᱠᱟᱹᱛᱮ ᱥᱩᱠ ᱨᱮᱵᱚᱱ ᱛᱟᱦᱮᱱᱟ, ᱟᱵᱚ ᱫᱤᱥᱚᱢ ᱦᱚᱲ ᱪᱤᱠᱟᱹᱛᱮ ᱵᱮᱥ ᱨᱮᱠᱚ ᱛᱟᱦᱮᱱᱟ, ᱚᱱᱟ ᱵᱟᱠᱷᱨᱟ ᱩᱱᱠᱩ ᱪᱟᱞᱟᱣ ᱠᱟᱛᱮ ᱵᱚᱰᱚᱨ ᱨᱮ ᱥᱤᱧ ᱧᱤᱫᱟᱹ ᱠᱚ ᱛᱟᱯᱟᱢ ᱠᱟᱱᱟ ᱯᱟᱠᱤᱥᱛᱟᱱ ᱟᱨᱢᱤ ᱥᱟᱞᱟᱜ, ᱟᱨ ᱵᱟᱝ ᱚᱱᱟ ᱵᱚᱰᱚᱨ ᱵᱟᱧᱪᱟᱣ ᱵᱟᱠᱷᱨᱟ, ᱟᱵᱚ ᱵᱷᱟᱨᱚᱛ ᱫᱤᱥᱚᱢ ᱵᱟᱧᱪᱟᱣ ᱵᱟᱠᱷᱨᱟ᱾ ᱚᱱᱟ ᱠᱷᱟᱹᱛᱤᱨ ᱚᱱᱟ ᱨᱮᱫᱚ ᱟᱞᱚᱯᱮ ᱫᱩᱠᱩᱜ ᱛᱟᱵᱚᱱᱟ᱾ ᱨᱟᱹᱥᱠᱟᱹ ᱛᱮ, ᱜᱚᱨᱵᱚ ᱛᱮ ᱥᱮᱞᱩᱴ ᱟᱠᱚ ᱛᱟᱵᱚᱱ ᱯᱮ᱾ ᱵᱟᱝᱟ, ᱠᱟᱹᱢᱤ ᱠᱚ ᱫᱮᱠᱷᱟᱣ ᱠᱟᱜᱼᱟ, ᱟᱵᱚ ᱵᱷᱟᱨᱚᱛ ᱫᱤᱥᱚᱢ ᱵᱟᱠᱷᱨᱟ ᱡᱤᱣᱤ ᱠᱚ ᱟᱞᱟᱭ ᱠᱟᱜᱼᱟ᱾ ᱡᱩᱫᱤ ᱵᱟᱭ ᱪᱟᱱᱥ ᱚᱱᱠᱟ ᱡᱟᱦᱟᱱᱟᱜ ᱮᱴᱠᱮᱴᱚᱬᱮ ᱦᱩᱭᱩᱜ ᱠᱷᱟᱱ, ᱟᱨ ᱚᱱᱠᱟ ᱮᱴᱠᱮᱴᱚᱬᱮ ᱨᱮᱱᱟᱜ ᱪᱟᱱᱥ ᱫᱚ ᱠᱷᱩᱵ ᱠᱚᱢ ᱜᱮᱭᱟ ᱱᱤᱛᱚᱜ ᱡᱟᱦᱟᱸ ᱞᱮᱠᱟ ᱴᱮᱠᱱᱳᱞᱚᱡᱤ ᱟᱨ ᱵᱟᱝ ᱡᱟᱦᱟᱸ ᱞᱮᱠᱟ ᱟᱵᱚᱣᱟᱜ, ᱟᱵᱚ ᱯᱟᱦᱴᱟ ᱛᱮ ᱡᱟᱦᱟᱸ ᱞᱮᱠᱟ ᱮᱴᱟᱜ ᱫᱤᱥᱚᱢ ᱜᱚᱲᱚ ᱥᱚᱯᱚᱦᱚᱫ ᱨᱮ ᱢᱮᱱᱟᱜ ᱠᱟᱜ ᱠᱚᱣᱟ, ᱚᱱᱠᱟ ᱫᱚ ᱯᱟᱠᱤᱥᱛᱟᱱ ᱯᱟᱦᱴᱟ ᱨᱮᱫᱚ ᱵᱟᱹᱱᱩᱜ ᱠᱟᱜ ᱠᱚᱣᱟ᱾ ᱪᱮᱫᱟᱜ ᱥᱮ ᱡᱷᱚᱛᱚ ᱦᱚᱲ ᱠᱚ ᱵᱟᱲᱟᱭᱟ ᱯᱟᱠᱤᱥᱛᱟᱱ ᱫᱚ ᱟᱹᱰᱤ ᱵᱟᱹᱲᱤᱡ ᱵᱟᱹᱲᱤᱡ ᱮ ᱠᱟᱹᱢᱤᱭᱮᱫᱼᱟᱭ, ᱟᱨ ᱚᱸᱰᱮ ᱡᱟᱦᱟᱸ ᱛᱤᱱᱟᱹᱜ ᱦᱚᱲᱮ ᱡᱟᱱᱟᱢᱮᱫ ᱠᱚᱣᱟᱭ ᱩᱱᱠᱩ ᱫᱚ ᱡᱷᱚᱛᱚ ᱪᱤᱠᱟᱹ ᱛᱮᱠᱚ ᱛᱟᱯᱟᱢᱟ, ᱪᱤᱠᱟᱹ ᱛᱮᱠᱚ ᱜᱚᱯᱚᱡᱚᱜᱼᱟ, ᱚᱱᱟᱭ ᱪᱮᱫ ᱟᱠᱚ ᱠᱟᱱᱟ᱾ ᱢᱮᱱᱠᱷᱟᱱ ᱵᱟᱝᱟ, ᱵᱷᱟᱨᱚᱛ ᱫᱤᱥᱚᱢ ᱨᱮᱫᱚ ᱥᱟᱱᱛᱤ ᱢᱮᱱᱟᱜ ᱠᱟᱜᱼᱟ᱾ ᱱᱚᱸᱰᱮᱱ ᱠᱚ ᱦᱚᱲ ᱫᱚ ᱯᱩᱭᱞᱩ ᱫᱚ ᱵᱟᱠᱚ ᱞᱟᱜᱟᱜᱼᱟ᱾ ᱯᱩᱭᱞᱩ ᱡᱩᱫᱤ ᱟᱢᱮᱢ ᱞᱟᱜᱟᱜᱼᱟ, ᱛᱚᱵᱮ ᱟᱞᱮ ᱦᱚᱸᱞᱮ ᱞᱟᱜᱟᱜᱼᱟ᱾ ᱛᱚ ᱚᱱᱟ ᱫᱚ ᱵᱷᱟᱨᱚᱛ ᱫᱤᱥᱚᱢ ᱨᱮᱱ ᱦᱚᱲ ᱡᱷᱚᱛᱚ ᱠᱚ ᱵᱟᱲᱟᱭᱟ, ᱟᱨ ᱵᱷᱟᱨᱚᱛ ᱵᱟᱦᱨᱮ ᱨᱮᱱ ᱦᱚᱲ ᱦᱚᱸᱠᱚ ᱵᱟᱲᱟᱭᱟ᱾ ᱚᱱᱟ ᱠᱷᱟᱹᱛᱤᱨ ᱱᱩᱠᱩ ᱫᱚᱠᱚ ᱜᱚᱲᱚ ᱟᱠᱚ ᱠᱟᱱᱟ᱾ ᱚᱱᱟ ᱠᱷᱟᱹᱛᱤᱨ ᱟᱜᱟᱢ ᱫᱤᱱ ᱨᱮ ᱞᱟᱹᱲᱦᱟᱹᱭ ᱞᱟᱹᱲᱦᱟᱹᱭ ᱛᱮ ᱡᱩᱫᱤ ᱡᱟᱦᱟᱸᱭᱟᱜ ᱡᱤᱣᱤ ᱪᱟᱞᱟᱜᱼᱟ, ᱟᱞᱚᱯᱮ ᱟᱹᱲᱤᱥᱚᱜᱼᱟ, ᱥᱮᱞᱩᱴ ᱟᱠᱚ ᱛᱟᱵᱚᱱ ᱯᱮ᱾ ᱛᱤᱱᱟᱹᱜ ᱮᱢ ᱥᱟᱦᱟᱣᱟ, ᱥᱟᱦᱟᱣ ᱨᱮᱱᱟᱜ ᱦᱚᱸ ᱞᱤᱢᱤᱴ ᱦᱮᱱᱟᱜᱼᱟ᱾ ᱱᱩᱠᱩ ᱡᱮ ᱯᱟᱠᱤᱥᱛᱟᱱ ᱵᱟᱞᱟ ᱟᱛᱚᱝᱠᱤᱵᱟᱫᱤ, ᱢᱟᱱᱮ ᱱᱩᱠᱩ ᱱᱚᱝᱠᱟ ᱠᱚ ᱟᱴᱟᱠᱮᱜᱼᱟ, ᱛᱮᱦᱮᱧ ᱥᱩᱢᱩᱝ ᱫᱚ ᱵᱟᱝᱟ, ᱟᱹᱰᱤ ᱫᱤᱱ ᱠᱷᱚᱡ ᱠᱚ ᱟᱴᱟᱠᱮᱜᱼᱟ, ᱢᱟᱱᱮ ᱵᱷᱟᱨᱚᱛ ᱫᱤᱥᱚᱢ ᱵᱷᱤᱛᱤᱨ ᱨᱮ, ᱚᱱᱟ ᱵᱚᱰᱟᱨ ᱫᱷᱟᱨᱮ ᱫᱷᱟᱨᱮ ᱛᱮ, ᱚᱱᱟ ᱯᱟᱠᱷᱟᱯᱟᱠᱷᱤ ᱮᱨᱤᱭᱟ ᱨᱮ ᱱᱚᱝᱠᱟ ᱠᱚ ᱟᱴᱟᱠᱮᱫ ᱠᱚᱣᱟ᱾ ᱵᱚᱞᱚ ᱠᱟᱛᱮᱫ ᱦᱚᱸ ᱟᱹᱰᱤᱜᱟᱱ ᱴᱮᱨᱚᱨᱤᱥᱴ ᱟᱴᱟᱠ ᱦᱩᱭ ᱟᱠᱟᱱᱟ᱾ ᱢᱟᱱᱮ ᱵᱷᱟᱨᱚᱛ ᱫᱷᱚᱝᱥᱚ ᱥᱟᱱᱟᱭᱮᱫ ᱠᱚᱣᱟ, ᱟᱴᱟᱠ ᱨᱮᱜᱮ ᱢᱮᱱᱟᱜ ᱠᱚᱣᱟ ᱡᱩᱜᱮ ᱡᱩᱜᱮ᱾ ᱵᱷᱟᱨᱚᱛ ᱢᱟᱱᱮ ᱪᱮᱫ ᱦᱚᱸ ᱵᱟᱠᱚ ᱞᱟᱹᱭ ᱵᱟᱲᱟᱭ ᱛᱮ ᱛᱷᱤᱨ ᱛᱷᱟᱨ ᱠᱷᱟᱹᱛᱤᱨ, ᱛᱟᱯᱟᱢ ᱵᱟᱠᱚ ᱠᱩᱥᱤᱭᱟᱜᱼᱟ, ᱚᱱᱟ ᱠᱷᱟᱹᱛᱤᱨ ᱟᱹᱰᱤ ᱵᱮᱥ ᱠᱚ ᱵᱩᱡᱷᱟᱹᱣᱮᱫᱼᱟ ᱩᱱᱠᱩ᱾ ᱢᱟᱱᱮ ᱱᱩᱠᱩ ᱢᱟ ᱛᱷᱤᱨ ᱛᱷᱟᱨ ᱜᱮᱭᱟ ᱠᱚ, ᱢᱮᱱᱠᱷᱟᱱ ᱵᱟᱝᱟ, ᱚᱱᱟ ᱥᱚᱢᱚᱭ ᱫᱚ ᱯᱟᱨᱚᱢ ᱟᱠᱟᱱᱟ᱾ ᱢᱟᱱᱮ ᱚᱱᱟ ᱛᱷᱤᱨ ᱛᱷᱟᱨ ᱥᱚᱢᱚᱭ ᱫᱚ ᱯᱟᱨᱚᱢ ᱟᱠᱟᱱᱟ, ᱱᱤᱛ ᱫᱚ ᱵᱚᱫᱞᱟ ᱴᱟᱭᱤᱢ᱾ ᱱᱤᱛᱚᱜ ᱫᱚ ᱡᱟᱦᱟᱱᱟᱜ ᱮᱢ ᱪᱤᱠᱟᱹᱭᱟ ᱵᱷᱟᱹᱭ, ᱵᱟᱢ ᱵᱟᱧᱪᱟᱜᱼᱟ᱾ ᱵᱚᱞᱚ ᱠᱟᱛᱮᱫ ᱠᱚ ᱢᱟᱨᱟᱣ ᱢᱮᱭᱟ, ᱵᱚᱞᱚ ᱠᱟᱛᱮᱫ ᱠᱚ ᱫᱷᱚᱝᱥᱚᱭ ᱛᱟᱢᱟ ᱟᱢᱟᱜ ᱮᱨᱤᱭᱟ ᱦᱚᱸ, ᱵᱟᱲᱟᱭ ᱫᱚᱦᱚ ᱠᱟᱜ ᱢᱮ᱾ ᱛᱚ ᱱᱚᱜᱼᱚ ᱱᱚᱝᱠᱟ ᱠᱟᱛᱷᱟ, ᱱᱚᱜᱼᱚ ᱱᱚᱣᱟ ᱢᱮᱥᱮᱡᱽ ᱥᱮᱭᱟᱨ ᱥᱟᱱᱟᱧ ᱠᱟᱱ ᱛᱟᱦᱮᱸᱜᱼᱟ, ᱥᱟᱱᱟᱢ ᱦᱚᱲ ᱴᱷᱮᱡ ᱥᱮᱴᱮᱨ ᱥᱟᱱᱟᱧ ᱠᱟᱱ ᱛᱟᱦᱮᱸᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾